ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱤᱧᱟᱹᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱵᱤᱵᱤᱥᱤᱭᱟᱜ ᱱᱟᱣᱟ ᱚᱯᱷᱤᱥ ᱵᱤᱞᱰᱤᱝ ᱫᱚ ᱛᱮᱦᱮᱧ ᱩᱰᱷᱟᱹᱣ ᱠᱟᱹᱢᱤ ᱦᱚᱨᱟ ᱦᱩᱭᱱᱟ᱾ ᱟᱫᱚ ᱫᱮᱞᱟ ᱱᱟᱣᱟ ᱵᱤᱞᱰᱤᱝ ᱚᱯᱷᱤᱥ ᱵᱚᱱ ᱧᱮᱞ ᱠᱟᱜ ᱨᱮᱜᱮ᱾ ᱱᱚᱜᱼᱚᱭ ᱵᱚᱱ ᱧᱮᱞᱮᱫ, ᱱᱚᱣᱟ ᱫᱚ ᱜᱮᱴ ᱠᱟᱱᱟ᱾ ᱱᱚᱰᱮ ᱵᱟᱨᱭᱟ ᱫᱩᱣᱟᱹᱨ ᱢᱮᱱᱟᱜᱼᱟ, ᱢᱤᱫᱴᱮᱱ ᱫᱚ ᱠᱟᱨ ᱠᱚ ᱵᱷᱚᱨᱟᱣᱟ ᱟᱨ ᱢᱤᱫᱴᱮᱱ ᱦᱚᱲ ᱵᱚᱞᱚᱜᱼᱟ᱾ ᱱᱚᱣᱟ ᱫᱚ ᱚᱯᱷᱤᱥ ᱵᱤᱞᱰᱤᱝ ᱨᱮᱭᱟᱜ ᱫᱩᱣᱟᱹᱨ ᱜᱮ᱾ ᱟᱫᱚ ᱵᱷᱤᱛᱨᱤ ᱥᱮᱫ ᱤᱧ ᱵᱚᱞᱚ ᱪᱟᱞᱟᱜ ᱠᱟᱱᱟ, ᱧᱮᱞ ᱦᱚᱪᱚ ᱵᱚᱱᱟᱹᱧ᱾ ᱫᱮᱞᱟ ᱵᱚᱱ ᱧᱮᱞ ᱤᱫᱤᱭᱟ᱾ ᱤᱧ ᱵᱚᱞᱚ ᱪᱟᱞᱟᱜ ᱠᱟᱱᱟ᱾ ᱚᱯᱷᱤᱥ ᱨᱩᱢ ᱛᱮᱧ ᱵᱚᱞᱚ ᱞᱟᱦᱟᱜᱼᱟ᱾ ᱱᱚᱜᱼᱚᱭ ᱚᱯᱷᱤᱥ ᱢᱮᱱᱛᱮ ᱚᱞ ᱢᱮᱱᱟᱜᱼᱟ, ᱟᱨ ᱱᱚᱣᱟ ᱱᱟᱠᱷᱟ ᱫᱚ ᱮᱠᱮᱱ ᱚᱯᱷᱤᱥ ᱠᱟᱱᱟ᱾ ᱱᱚᱣᱟ ᱫᱚ ᱚᱯᱷᱤᱥ ᱨᱩᱢ ᱠᱚᱜᱮ, secretary office, education department, church group department, mission department ᱟᱨ ᱟᱭᱢᱟ ᱞᱮᱠᱟ ᱰᱤᱯᱟᱨᱴᱢᱮᱱᱴ ᱨᱮᱭᱟᱜ ᱵᱷᱟᱜᱽ ᱵᱷᱟᱜᱽ ᱚᱯᱷᱤᱥ ᱠᱚ ᱢᱮᱱᱟᱜᱼᱟ᱾ ᱭᱩᱛᱷ ᱰᱤᱯᱟᱨᱴᱢᱮᱱᱴ ᱨᱮᱭᱟᱜ ᱚᱯᱷᱤᱥ, ᱣᱤᱢᱮᱱ ᱰᱤᱯᱟᱨᱴᱢᱮᱱᱴ ᱨᱮᱭᱟᱜ ᱚᱯᱷᱤᱥ ᱟᱨ ᱚᱱᱠᱟ ᱜᱮ᱾ ᱟᱫᱚ ᱫᱮᱞᱟ ᱵᱚᱱ ᱧᱮᱞ ᱤᱫᱤᱭᱟ ᱛᱤᱱᱟᱹᱜ ᱢᱚᱡᱽ ᱠᱚ ᱵᱮᱱᱟᱣ ᱠᱟᱫᱟ᱾ ᱡᱚᱛᱚ ᱜᱮ ᱜᱞᱟᱥ ᱠᱟᱱᱟ ᱱᱚᱣᱟ ᱠᱚᱫᱚ, ᱟᱨ ᱨᱩᱢ ᱨᱩᱢ ᱢᱟᱱᱮ ᱠᱚᱴᱷᱟᱞᱤ ᱠᱚᱴᱷᱟᱞᱤ ᱡᱩᱫᱟᱹ ᱡᱩᱫᱟᱹ ᱜᱮᱭᱟ᱾ ᱟᱫᱚ ᱫᱮᱞᱟ ᱤᱧ ᱧᱮᱞ ᱦᱚᱪᱚ ᱵᱚᱱᱟ᱾ ᱟᱨ ᱦᱟᱱᱮ ᱦᱟᱱᱛᱮ ᱱᱚᱣᱟ ᱫᱚ ᱣᱟᱥᱤᱝ ᱨᱩᱢ ᱠᱟᱱᱟ, ᱵᱚᱭᱮᱡᱽ ᱢᱟᱱᱮ ᱵᱟᱵᱟ ᱦᱚᱲ ᱠᱚ ᱞᱟᱹᱜᱤᱫ ᱵᱟᱨᱦᱮ ᱛᱮ ᱪᱟᱞᱟᱜ᱾ ᱟᱨᱦᱚᱸ ᱱᱚᱛᱮ ᱦᱚᱸ ᱚᱯᱷᱤᱥ ᱢᱮᱱᱟᱜᱼᱟ, ᱱᱚᱛᱮ ᱦᱚᱸ ᱚᱯᱷᱤᱥ ᱨᱩᱢ ᱠᱟᱱ ᱜᱮᱭᱟ᱾ ᱟᱨ ᱫᱮᱞᱟ ᱵᱚᱱ ᱧᱮᱞ ᱤᱫᱤᱭᱟ ᱞᱟᱦᱟ ᱥᱮᱫ᱾ ᱱᱚᱜᱼᱚᱭ ᱯᱮ ᱧᱮᱞ ᱮᱫᱟ ᱱᱚᱰᱮ ᱮᱰᱢᱤᱱᱤᱥᱴᱨᱮᱥᱚᱱ ᱚᱯᱷᱤᱥ, ᱟᱨ ᱚᱱᱠᱟᱜᱮ ᱟᱭᱢᱟ ᱩᱛᱟᱹᱨ ᱚᱯᱷᱤᱥ, ᱢᱟᱱᱮ ᱧᱩᱛᱩᱢ ᱧᱩᱢ ᱤᱫᱤ ᱦᱚᱸ ᱮᱠᱫᱚᱢ ᱵᱟᱝ ᱩᱥᱟᱹᱨᱟᱜ ᱠᱟᱱᱟ᱾ ᱱᱚᱣᱟᱴᱟᱜ ᱫᱚ ᱠᱷᱟᱡᱟᱱᱪᱤ ᱚᱯᱷᱤᱥ ᱠᱟᱱᱟ, ᱴᱨᱮᱡᱟᱨᱟᱨ ᱚᱯᱷᱤᱥ᱾ ᱟᱨ ᱱᱚᱛᱮ ᱪᱟᱞᱟᱣ ᱞᱮᱱᱠᱷᱟᱱ ᱱᱚᱛᱮ ᱨᱮᱫᱚ ᱢᱟᱱᱮ ᱫᱟᱜ ᱠᱚ ᱞᱚᱞᱚ ᱵᱟᱲᱟᱭ ᱞᱟᱹᱜᱤᱫ ᱠᱚ ᱵᱮᱱᱟᱣ ᱠᱟᱫᱟ᱾ ᱦᱟᱱᱛᱮ ᱟᱨ ᱚᱱᱛᱮ ᱱᱚᱜᱼᱚᱭ ᱯᱮ ᱧᱮᱞ ᱮᱫᱟ, ᱱᱚᱸᱰᱮ ᱫᱚ ᱫᱟᱜ ᱠᱚ ᱞᱚᱞᱚ ᱵᱟᱲᱟᱭᱟ ᱢᱟᱱᱮ᱾ ᱱᱚᱣᱟ ᱫᱚ ᱠᱟᱱᱟ ᱥᱴᱟᱯ ᱢᱤᱴᱤᱝ ᱦᱩᱭ ᱵᱟᱲᱟᱜᱼᱟ ᱱᱚᱸᱰᱮ᱾ ᱟᱨ ᱥᱮᱛᱟᱜ ᱨᱮᱭᱟᱜ ᱠᱚᱭᱡᱚᱝ ᱜᱤᱨᱡᱟᱹ ᱦᱚᱸ ᱱᱚᱸᱰᱮ ᱜᱮ ᱦᱩᱭᱩᱜᱼᱟ᱾ ᱚᱱᱟ ᱦᱚᱸ ᱟᱹᱰᱤ ᱢᱚᱡᱽ ᱠᱚ ᱥᱟᱡᱟᱣ ᱠᱟᱫᱟ᱾ ᱱᱚᱜᱼᱚᱭ ᱯᱮ ᱧᱮᱞᱮᱫ ᱠᱟᱱᱟ᱾ ᱱᱚᱣᱟᱴᱟᱜ ᱫᱚ ᱯᱨᱮᱥᱤᱰᱮᱱᱴ ᱚᱯᱷᱤᱥ᱾ ᱢᱮᱥᱤᱱ ᱠᱚ ᱢᱮᱱᱟᱜᱼᱟ, ᱠᱟᱨᱮᱱᱴ ᱢᱮᱥᱤᱱ ᱠᱚ᱾ ᱡᱤᱨᱟᱹᱣ ᱵᱟᱲᱟ, ᱦᱮᱡ ᱠᱟᱛᱮ ᱡᱤᱨᱟᱹᱣ ᱵᱟᱲᱟ ᱦᱩᱭᱩᱜᱼᱟ᱾ ᱱᱚᱣᱟ ᱫᱚ ᱟᱨᱦᱚᱸ ᱥᱮᱠᱮᱱᱰ ᱯᱷᱞᱳᱨ ᱥᱮᱫ ᱨᱮ᱾ ᱟᱫᱚ ᱥᱮᱠᱮᱱᱰ ᱯᱷᱞᱳᱨ ᱦᱚᱸᱧ ᱧᱮᱞ ᱦᱚᱪᱚ ᱵᱚᱱᱟ, ᱫᱮᱞᱟᱧ ᱨᱟᱠᱟᱵ ᱥᱮᱱᱚᱜ ᱠᱟᱱᱟ᱾ ᱧᱮᱞ ᱟᱵᱚᱱ᱾ ᱵᱟᱝ ᱥᱟᱹᱛ ᱠᱟᱱᱟ, ᱱᱚᱣᱟ ᱫᱚ ᱵᱟᱝ ᱥᱟᱹᱛ ᱠᱟᱱᱟ᱾ ᱛᱷᱟᱨᱰ ᱯᱷᱞᱳᱨ ᱛᱮ ᱨᱟᱠᱟᱵᱚᱜ᱾ ᱧᱮᱞᱮ, ᱱᱚᱣᱟ ᱪᱮᱛᱟᱱ ᱯᱷᱞᱳᱨ ᱫᱚ ᱵᱟᱝ ᱥᱟᱹᱛ ᱠᱟᱱᱟ, ᱱᱚᱣᱟ ᱫᱚ ᱵᱟᱹᱠᱤ ᱢᱮᱱᱟᱜᱼᱟ᱾ ᱟᱨ ᱱᱚᱣᱟ ᱦᱚᱸ ᱱᱮᱥ ᱵᱚᱪᱷᱚᱨ ᱵᱮᱱᱟᱣ ᱥᱟᱹᱛ ᱨᱮᱭᱟᱜ ᱠᱩᱨᱩᱢᱩᱴᱩ ᱢᱮᱱᱟᱜᱼᱟ᱾ ᱱᱚᱣᱟ ᱫᱚ ᱛᱟᱞᱟ ᱨᱮᱭᱟᱜ ᱯᱷᱞᱳᱨ ᱠᱟᱱᱟ, ᱟᱨ ᱱᱚᱣᱟ ᱦᱚᱸ ᱵᱟᱝ ᱥᱟᱹᱛ ᱠᱟᱱᱟ᱾ ᱟᱨ ᱛᱮᱦᱮᱧᱟᱜ ᱯᱨᱳᱜᱨᱟᱢ ᱫᱚ ᱱᱚᱰᱮ ᱜᱮ ᱦᱩᱭᱱᱟ᱾ ᱮᱱᱛᱮ ᱱᱚᱰᱮ ᱟᱹᱰᱤ ᱢᱟᱨᱟᱝ ᱡᱟᱭᱜᱟ ᱢᱮᱱᱟᱜᱼᱟ, ᱚᱱᱟ ᱨᱮ ᱠᱟᱹᱢᱤ ᱦᱚᱨᱟ ᱦᱚᱸ ᱥᱮᱱᱚᱜ ᱠᱟᱱᱟ᱾ ᱱᱚᱰᱮ ᱫᱚ ᱡᱚᱢ ᱧᱩ, ᱛᱮᱦᱮᱧ ᱚᱠᱟᱴᱟᱜ ᱩᱰᱷᱟᱹᱣ ᱠᱟᱹᱢᱤ ᱦᱚᱨᱟ ᱦᱩᱭᱩᱜᱼᱟ, ᱚᱱᱟ ᱨᱮᱭᱟᱜ ᱡᱚᱢ ᱧᱩ ᱛᱮᱦᱮᱧ ᱫᱚ ᱢᱤᱫᱴᱤᱡ ᱦᱩᱭᱩᱜ ᱠᱟᱱᱟ᱾